ᱛᱮᱦᱮᱧ ᱥᱮᱛᱟᱜ ᱵᱮᱨᱮᱫ ᱛᱚᱨᱟ ᱫᱤᱥᱟᱹ ᱠᱤᱫᱟᱹᱧ ᱡᱤᱥᱩ ᱛᱤᱧ, ᱛᱮᱦᱮᱧ ᱥᱮᱛᱟᱜ ᱵᱮᱨᱮᱫ ᱛᱚᱨᱟ ᱫᱤᱥᱟᱹ ᱠᱤᱫᱟᱹᱧ ᱡᱤᱥᱩ ᱛᱤᱧ, ᱤᱧ ᱥᱟᱶ᱾ ᱡᱚᱦᱟᱨ ᱜᱮ ᱜᱟᱛᱮ ᱠᱚ, ᱡᱤᱥᱩ ᱢᱟᱨᱟᱝ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱟᱨ ᱜᱟᱛᱮ ᱠᱚ, ᱛᱮᱦᱮᱧ ᱫᱚ ᱠᱟᱱᱟ ᱵᱚᱪᱷᱚᱨ ᱨᱮᱭᱟᱜ 2023 ᱟᱨ ᱢᱟᱹᱦᱱᱟᱹ ᱨᱮᱭᱟᱜ 8 ᱮᱯᱨᱤᱞ ᱟᱨ ᱫᱤᱱ ᱫᱚ ᱠᱟᱱᱟ ᱥᱟᱱᱤᱪᱟᱨ᱾ ᱟᱨ ᱜᱟᱛᱮ ᱠᱚ, ᱤᱧ ᱫᱚ ᱧᱮᱞ ᱫᱟᱲᱮᱭᱟᱜ ᱠᱟᱱ ᱜᱮᱭᱟ ᱯᱮ ᱵᱚᱭᱦᱟ, ᱱᱤᱛᱚᱜ ᱫᱚ ᱢᱤᱱᱟᱹᱧᱟ ᱦᱟᱹᱛᱤᱢᱟᱨᱟ ᱢᱤᱥᱚᱱ ᱨᱮᱭᱟᱜ ᱜᱨᱟᱣᱩᱱᱰ ᱨᱮ, ᱴᱷᱤᱠ ᱜᱮᱭᱟ? ᱵᱮᱠᱜᱨᱟᱣᱩᱱᱰ ᱨᱮ ᱧᱮᱞ ᱛᱟᱵᱚᱱ ᱯᱮ ᱱᱚᱜᱼᱚᱭ, ᱣᱟᱣ, ᱟᱹᱰᱤ ᱢᱚᱡᱽ ᱱᱟᱡᱟᱨᱟ ᱵᱚᱭᱦᱟ ᱠᱚ, ᱴᱷᱤᱠ ᱜᱮᱭᱟ? ᱟᱨ ᱜᱟᱛᱮ ᱠᱚ, ᱤᱧ ᱫᱚᱧ ᱦᱮᱡ ᱟᱠᱟᱱᱟ ᱥᱮᱨᱮᱧ ᱟᱵᱷᱭᱟᱥ ᱟᱨ ᱜᱟᱯᱟ ᱞᱟᱹᱜᱤᱫ, ᱟᱨ ᱟᱭᱢᱟ ᱦᱚᱲ ᱠᱚ ᱦᱮᱡ ᱡᱟᱨᱣᱟ ᱟᱠᱟᱱᱟ ᱟᱨ ᱚᱱᱛᱮ ᱨᱮ ᱢᱮᱱᱟᱜ ᱠᱚᱣᱟ, ᱴᱷᱤᱠ ᱜᱮᱭᱟ? ᱟᱫᱚ ᱤᱧ ᱫᱚ ᱟᱯᱮ ᱞᱟᱹᱜᱤᱫ ᱵᱞᱚᱜ ᱤᱧ ᱥᱩᱴ ᱮᱫ ᱠᱟᱱᱟ᱾ ᱟᱨ ᱜᱟᱛᱮ ᱠᱚ ᱟᱨ ᱵᱚᱭᱦᱟ ᱠᱚ, ᱛᱮᱦᱮᱧᱟᱜ ᱵᱞᱚᱜ ᱨᱮ ᱟᱯᱮ ᱠᱚ ᱥᱟᱢᱟᱝ ᱨᱮ ᱱᱚᱣᱟ ᱯᱟᱥᱠᱟ ᱧᱩᱛᱩᱢ ᱛᱮ ᱥᱮ ᱡᱤᱥᱩᱣᱟᱜ ᱡᱤᱣᱮᱫ ᱨᱩᱣᱟᱹᱲᱚᱜ ᱨᱮᱭᱟᱜ ᱧᱩᱛᱩᱢ ᱛᱮ ᱢᱤᱫᱴᱮᱱ ᱥᱮᱨᱮᱧ ᱤᱧ ᱚᱞ ᱠᱟᱫᱟ ᱠᱟᱹᱴᱤᱡ ᱢᱟᱪᱷᱟ, ᱟᱨ ᱚᱱᱟ ᱥᱮᱨᱮᱧ ᱜᱮ ᱟᱯᱮ ᱠᱚ ᱛᱟᱞᱟᱨᱮᱧ ᱥᱮᱨᱮᱧ ᱟᱸᱡᱚᱢ ᱟᱯᱮ ᱛᱟᱵᱚᱱᱟ᱾ ᱡᱩᱫᱤ ᱟᱨ ᱱᱚᱣᱟ ᱥᱮᱨᱮᱧ ᱯᱮ ᱠᱩᱥᱤᱭᱟᱜᱼᱟ, ᱡᱟᱹᱥᱛᱤ ᱥᱮ ᱡᱟᱹᱥᱛᱤ ᱵᱷᱤᱰᱤᱭᱳ ᱯᱮ ᱥᱮᱭᱟᱨ ᱛᱟᱵᱚᱱᱟ, ᱡᱮᱢᱚᱱ ᱦᱚᱲ ᱱᱚᱣᱟ ᱥᱮᱨᱮᱧ ᱠᱚ ᱟᱸᱡᱚᱢ ᱫᱟᱲᱮᱭᱟᱜ ᱟᱨ ᱠᱚ ᱨᱟᱹᱥᱠᱟᱹ ᱫᱟᱲᱮᱭᱟᱜ ᱟᱨ ᱡᱤᱥᱩ ᱠᱚ ᱚᱬᱦᱮ ᱥᱟᱨᱦᱟᱣ ᱫᱟᱲᱮᱭᱟᱜᱼᱟ᱾ ᱟᱨ ᱜᱟᱛᱮ ᱠᱚ ᱟᱨ ᱵᱚᱭᱦᱟ ᱠᱚ, ᱱᱚᱣᱟ ᱚᱠᱟ ᱯᱟᱥᱠᱟ ᱯᱚᱨᱚᱵᱽ ᱞᱮ ᱢᱟᱱᱟᱣᱮᱫ ᱠᱟᱱᱟ, ᱚᱠᱟ ᱡᱤᱥᱩᱣᱟᱜ ᱡᱤᱣᱮᱫ ᱨᱩᱣᱟᱹᱲ ᱨᱮᱭᱟᱜ ᱫᱤᱱ ᱞᱮ ᱢᱟᱱᱟᱣᱮᱫ ᱠᱟᱱᱟ, ᱯᱨᱚᱵᱷᱩ ᱡᱤᱥᱩ ᱫᱚ ᱛᱤᱨᱮᱭ ᱜᱚᱡ ᱞᱮᱱᱟ ᱥᱩᱠᱨᱚᱵᱟᱨ ᱫᱤᱱ, ᱡᱤᱥᱩ ᱢᱟᱹᱥᱤ ᱫᱚ ᱛᱮᱥᱟᱨ ᱫᱤᱱ ᱦᱤᱞᱳᱜ ᱟᱭᱟᱜ ᱛᱚᱯᱟ ᱠᱷᱚᱱᱮ ᱡᱤᱣᱮᱫ ᱨᱩᱣᱟᱹᱲ ᱞᱮᱱᱟ᱾ ᱚᱱᱟ ᱠᱩᱥᱤ ᱨᱟᱹᱥᱠᱟᱹ ᱛᱮᱜᱮ ᱥᱮ ᱩᱱᱤ ᱚᱬᱦᱮ ᱥᱟᱨᱦᱟᱣ ᱞᱟᱹᱜᱤᱫ, ᱩᱱᱤᱭᱟᱜ ᱢᱚᱦᱤᱢᱟ ᱞᱟᱹᱜᱤᱫ ᱱᱚᱣᱟ ᱯᱚᱨᱚᱵᱽ ᱞᱮ ᱢᱟᱱᱟᱣᱮᱫ ᱠᱟᱱᱟ, ᱟᱨ ᱜᱚᱴᱟ ᱫᱷᱟᱹᱨᱛᱤ ᱟᱨ ᱜᱚᱴᱟ ᱫᱤᱥᱚᱢ ᱨᱮᱜᱮ᱾ ᱛᱮᱦᱮᱧ ᱥᱮᱛᱟᱜ ᱵᱮᱨᱮᱫ ᱛᱚᱨᱟ ᱫᱤᱥᱟᱹ ᱠᱤᱫᱟᱹᱧ ᱡᱤᱥᱩ ᱛᱤᱧ, ᱛᱮᱦᱮᱧ ᱥᱮᱛᱟᱜ ᱵᱮᱨᱮᱫ ᱛᱚᱨᱟ ᱫᱤᱥᱟᱹ ᱠᱤᱫᱟᱹᱧ ᱡᱤᱥᱩ ᱛᱤᱧ, ᱤᱧ ᱥᱟᱶ ᱛᱟᱦᱮᱱ ᱞᱟᱹᱜᱤᱫ ᱜᱮ ᱛᱚᱯᱟ ᱴᱷᱮᱡ ᱠᱷᱚᱱ ᱛᱟᱞᱟ ᱧᱤᱫᱟᱹ ᱡᱤᱣᱮᱫ ᱨᱩᱣᱟᱹᱲᱮᱱᱟᱢ ᱡᱤᱥᱩ ᱛᱤᱧ᱾ ᱤᱧ ᱥᱟᱶ ᱛᱟᱦᱮᱱ ᱞᱟᱹᱜᱤᱫ ᱜᱮ ᱛᱚᱯᱟ ᱴᱷᱮᱡ ᱠᱷᱚᱱ ᱛᱟᱞᱟ ᱧᱤᱫᱟᱹ ᱡᱤᱣᱮᱫ ᱨᱩᱣᱟᱹᱲᱮᱱᱟᱢ ᱡᱤᱥᱩ ᱛᱤᱧ᱾ ᱡᱤᱣᱮᱫ ᱨᱩᱣᱟᱹᱲ ᱡᱤᱥᱩ ᱛᱤᱧ, ᱡᱟᱭᱡᱩᱜᱽ ᱛᱟᱦᱮᱱ ᱢᱟᱹᱥᱤ ᱛᱤᱧ, ᱡᱤᱣᱮᱫ ᱨᱩᱣᱟᱹᱲ ᱡᱤᱥᱩ ᱛᱤᱧ, ᱡᱟᱭᱡᱩᱜᱽ ᱛᱟᱦᱮᱱ ᱢᱟᱹᱥᱤ ᱛᱤᱧ, ᱫᱷᱟᱹᱨᱛᱤ ᱵᱟᱜᱟᱱ ᱛᱟᱞᱟᱨᱮ ᱥᱩᱞᱩᱠ ᱛᱟᱦᱮᱱ ᱪᱮᱫ ᱟᱹᱧ ᱢᱮ, ᱟᱢᱟᱜ ᱢᱟᱨᱥᱟᱞ ᱵᱟᱢᱵᱮᱨᱟᱹᱧ ᱢᱮ᱾ ᱫᱷᱟᱹᱨᱛᱤ ᱵᱟᱜᱟᱱ ᱛᱟᱞᱟᱨᱮ ᱥᱩᱞᱩᱠ ᱛᱟᱦᱮᱱ ᱪᱮᱫ ᱟᱹᱧ ᱢᱮ, ᱟᱢᱟᱜ ᱢᱟᱨᱥᱟᱞ ᱵᱟᱢᱵᱮᱨᱟᱹᱧ ᱢᱮ᱾ ᱢᱟᱹᱦᱤᱢᱟ, ᱢᱟᱹᱦᱤᱢᱟ, ᱚᱬᱦᱮ ᱥᱟᱨᱦᱟᱣ, ᱢᱟᱹᱦᱤᱢᱟ, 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 ᱚᱬᱦᱮ ᱥᱟᱨᱦᱟᱣ, ᱢᱟᱹᱦᱤᱢᱟ᱾ ᱪᱚᱴ ᱥᱮᱨᱢᱟ ᱨᱮᱦᱚᱸ, ᱞᱟᱛᱟᱨ ᱫᱷᱟᱹᱨᱛᱤ ᱨᱮᱦᱚᱸ, ᱥᱟᱱᱟᱢ ᱴᱷᱮᱱ ᱨᱮ ᱟᱢᱟᱜ ᱢᱟᱹᱦᱤᱢᱟ᱾ ᱪᱚᱴ ᱥᱮᱨᱢᱟ ᱨᱮᱦᱚᱸ, ᱞᱟᱛᱟᱨ ᱫᱷᱟᱹᱨᱛᱤ ᱨᱮᱦᱚᱸ, ᱥᱟᱱᱟᱢ ᱴᱷᱮᱱ ᱨᱮ ᱟᱢᱟᱜ ᱢᱟᱹᱦᱤᱢᱟ᱾ ᱛᱚᱵᱮ ᱵᱚᱭᱦᱟ ᱠᱚ, ᱱᱚᱣᱟ ᱥᱮᱨᱮᱧ ᱟᱸᱡᱚᱢ ᱠᱟᱛᱮ, ᱱᱚᱣᱟ ᱯᱟᱥᱠᱟ ᱧᱩᱛᱩᱢ ᱛᱮ, ᱡᱤᱥᱩᱣᱟᱜ ᱡᱤᱣᱮᱫ ᱨᱩᱣᱟᱹᱲᱚᱜ ᱨᱮᱭᱟᱜ ᱧᱩᱛᱩᱢ ᱛᱮ ᱱᱚᱣᱟ ᱥᱮᱨᱮᱧ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱯᱮ᱾ ᱟᱨ ᱡᱩᱫᱤ ᱥᱮᱨᱮᱧ ᱯᱮ ᱠᱩᱥᱤᱭᱟᱫᱟ, ᱛᱚᱵᱮ ᱡᱟᱹᱥᱛᱤ ᱥᱮ ᱡᱟᱹᱥᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱛᱚᱵᱮ ᱟᱨ ᱵᱚᱭᱦᱟ ᱟᱨ ᱢᱤᱥᱨᱟ ᱠᱚ ᱡᱚᱛᱚ ᱪᱟ ᱞᱮ ᱧᱩᱭᱮᱫᱟ, ᱴᱷᱤᱠ ᱜᱮᱭᱟ? ᱱᱚᱜᱼᱚᱭ ᱤᱧ ᱦᱚᱸ ᱧᱩ ᱠᱮᱫᱟ, ᱱᱚᱜᱼᱚᱭ ᱟᱹᱣᱨᱤᱧ ᱧᱩᱭᱟ, ᱧᱩᱭ ᱞᱟᱹᱜᱤᱫ ᱤᱧ᱾ ᱟᱨ ᱡᱚᱛᱚ ᱦᱚᱲ ᱠᱚ ᱧᱩ ᱪᱟᱵᱟ ᱠᱮᱫᱟ, ᱴᱷᱤᱠ ᱜᱮᱭᱟ? ᱟᱨ ᱱᱩᱭ ᱢᱟᱦᱟᱥᱚᱭ ᱛᱟᱞᱮ ᱟᱹᱰᱤ ᱢᱟᱨᱟᱝ ᱢᱟᱹᱫᱟᱹᱲᱤᱭᱟᱹ ᱠᱟᱱ ᱜᱮᱭᱟ, ᱟᱨ ᱢᱟᱦᱟᱥᱚᱭ ᱟᱹᱰᱤ ᱢᱟᱨᱟᱝ ᱥᱤᱝᱜᱟᱨ ᱠᱟᱱ ᱜᱮᱭᱟ᱾ ᱟᱨ ᱱᱤᱭᱟᱹ ᱢᱟᱦᱟᱥᱚᱭ ᱦᱚᱸ, ᱦᱮᱸ? ᱧᱮᱞᱚᱜ ᱠᱟᱱ ᱜᱮᱭᱟ ᱵᱚᱱ ᱡᱚᱛᱚ ᱦᱚᱲ ᱜᱮ᱾ ᱴᱷᱤᱠ ᱜᱮᱭᱟ, ᱟᱨ ᱛᱚᱵᱮ ᱴᱷᱤᱠ ᱜᱮᱭᱟ ᱵᱚᱭᱦᱟ ᱠᱚ, ᱟᱞᱮ ᱜᱟᱯᱟ ᱞᱟᱹᱜᱤᱫ, ᱜᱟᱯᱟ ᱫᱚ ᱨᱳᱵᱵᱟᱨ ᱠᱟᱱᱟ ᱟᱨ 9 ᱛᱟᱹᱨᱤᱠᱷ ᱠᱟᱱᱟ, 2023 ᱨᱮᱭᱟᱜ ᱮᱯᱨᱤᱞ ᱪᱟᱸᱫᱳ ᱢᱟᱹᱦᱱᱟᱹ, ᱴᱷᱤᱠ ᱜᱮᱭᱟ? ᱟᱹᱰᱤ ᱨᱟᱹᱥᱠᱟᱹ ᱟᱨ ᱡᱚᱢᱚᱠ ᱥᱟᱞᱟᱜ ᱛᱮᱦᱮᱧ ᱧᱤᱫᱟᱹ ᱞᱮ ᱢᱟᱱᱟᱣᱟ ᱟᱨ ᱜᱟᱯᱟ ᱦᱚᱸᱞᱮ ᱢᱟᱱᱟᱣᱟ᱾ ᱟᱨ ᱡᱚᱛᱚ ᱠᱚ ᱦᱮᱯᱤ ᱤᱥᱴᱟᱨ ᱰᱮ ᱟᱨ ᱦᱮᱯᱤ ᱯᱟᱥᱠᱟ ᱯᱚᱨᱚᱵᱽ᱾